ᱡᱚᱦᱟᱨ ᱜᱮ, ᱤᱧ ᱥᱩᱱᱫᱚᱨ ᱢᱳᱦᱚᱱ᱾ ᱛᱮᱦᱮᱧ ᱱᱚᱰᱮ ᱱᱚᱣᱟ ᱤᱧᱟᱹᱜ ᱡᱤᱭᱚᱱ ᱠᱤᱰᱱᱤ ᱠᱮᱭᱟᱨ ᱠᱷᱚᱱ ᱛᱮᱦᱮᱧ ᱤᱧ ᱟᱹᱰᱤ ᱨᱟᱹᱥᱠᱟᱹᱧ ᱵᱩᱡᱷᱟᱹᱣᱟ, ᱢᱚᱱᱮ ᱡᱤᱣᱤ ᱨᱮ ᱟᱹᱰᱤ ᱜᱚᱨᱚᱵᱤᱧ ᱵᱩᱡᱷᱟᱹᱣᱟ᱾ ᱛᱮᱦᱮᱧ ᱤᱧ ᱴᱷᱮᱱ ᱠᱤᱱ ᱥᱮᱴᱮᱨ ᱟᱠᱟᱱᱟ ᱜᱩᱨᱩ ᱜᱚᱢᱠᱮ ᱯᱟᱴ ᱪᱮᱞᱟ ᱟᱭᱳ ᱛᱟᱹᱠᱤᱱ, ᱚᱯᱚᱨᱱᱟ ᱟᱭᱳ ᱛᱟᱹᱠᱤᱱ᱾ ᱟᱨ ᱱᱩᱠᱤᱱ ᱫᱚ ᱢᱟᱱᱥᱤᱝ ᱢᱩᱨᱢᱩ, ᱜᱩᱨᱩ ᱜᱚᱢᱠᱮ ᱯᱟᱴ ᱪᱮᱞᱟ ᱢᱟᱱᱥᱤᱝ ᱢᱩᱨᱢᱩ ᱨᱮᱱ ᱜᱷᱟᱨᱱᱤ ᱠᱟᱱ ᱛᱟᱦᱮᱸᱫ ᱠᱤᱱ, ᱚᱲᱟᱜ ᱦᱚᱲ ᱠᱟᱱᱟ ᱠᱤᱱ᱾ ᱟᱨ ᱛᱮᱦᱮᱧ ᱡᱟᱦᱟᱸ ᱚᱞᱪᱤᱠᱤ ᱵᱚᱱ ᱧᱮᱞᱮᱜᱼᱟ, ᱜᱩᱨᱩ ᱜᱚᱢᱠᱮ ᱥᱟᱞᱟᱜ ᱱᱩᱠᱩ ᱠᱚ ᱪᱷᱟᱨᱟᱣ ᱛᱟᱦᱮᱸᱫ, ᱫᱟᱬᱟᱱ ᱛᱟᱦᱮᱸᱫ ᱠᱚ᱾ ᱟᱨ ᱱᱩᱠᱩ ᱠᱚᱣᱟᱜ ᱟᱭᱰᱤᱭᱳᱞᱚᱡᱤ ᱯᱟᱸᱡᱟ ᱠᱟᱛᱮ ᱜᱮ ᱟᱵᱚ ᱛᱮᱦᱮᱧ ᱱᱚᱣᱟ ᱴᱷᱟᱶ ᱛᱮ, ᱟᱨ ᱱᱩᱠᱩ ᱠᱚᱣᱟᱜ ᱠᱟᱛᱷᱟ ᱟᱸᱡᱚᱢ ᱛᱮᱜᱮ ᱚᱞᱪᱤᱠᱤ ᱪᱷᱟᱨᱟᱣ ᱦᱩᱭᱮᱱ᱾ ᱟᱨ ᱱᱚᱣᱟ ᱡᱟᱦᱟᱸ ᱛᱤᱱᱟᱹᱜ ᱱᱚᱣᱟ ᱠᱚᱵᱚᱱ ᱠᱟᱹᱢᱤ ᱠᱟᱱ, ᱱᱩᱠᱩᱣᱟᱜ ᱱᱤᱛᱚᱜ ᱦᱚᱸ ᱟᱵᱚᱣᱟᱜ ᱞᱟᱭᱤᱯᱷ ᱞᱟᱹᱜᱤᱫ ᱫᱚ, ᱚᱲᱟᱜ ᱫᱩᱣᱟᱹᱨ ᱞᱟᱹᱜᱤᱫ ᱱᱩᱠᱩᱣᱟᱜ ᱦᱚᱨ ᱰᱟᱦᱟᱨ ᱵᱚᱱ ᱯᱟᱸᱡᱟ ᱟᱠᱟᱫᱟ᱾ ᱛᱚ ᱱᱩᱠᱤᱱ ᱧᱮᱞ ᱠᱤᱱ ᱯᱮ, ᱜᱩᱨᱩ ᱜᱚᱢᱠᱮ ᱨᱤᱱ ᱡᱟᱦᱟᱸ ᱛᱤᱱᱟᱹᱜ ᱜᱮ ᱯᱟᱴ ᱪᱮᱞᱟ ᱠᱚ ᱥᱟᱨᱮᱡ ᱞᱮᱱ, ᱪᱮᱞᱟ ᱠᱚ ᱛᱟᱦᱮᱸ ᱠᱟᱱ, ᱱᱩᱠᱤᱱ ᱜᱮᱠᱤᱱ ᱥᱟᱨᱮᱡ ᱟᱠᱟᱱᱟ, ᱟᱹᱰᱤ ᱥᱩᱨ ᱦᱚᱲ ᱫᱚ᱾ ᱟᱨ ᱛᱟᱭᱚᱢ ᱫᱷᱟᱨᱟ ᱠᱚᱫᱚ ᱢᱮᱱᱟᱜ ᱠᱚᱜᱮ ᱪᱚᱝ, ᱩᱱᱟᱹᱜ ᱵᱟᱹᱞᱤᱧ ᱵᱟᱲᱟᱭᱟ᱾ ᱱᱩᱠᱤᱱ ᱠᱤᱱ ᱥᱟᱨᱮᱡ ᱟᱠᱟᱱᱟ᱾ ᱟᱨ ᱪᱤᱞᱤ ᱥᱟᱨ ᱵᱮᱥᱨᱟ ᱵᱤᱡᱮᱛᱟᱨᱟ? ᱨᱟᱢᱪᱚᱸᱫᱽᱨᱚ, ᱦᱮᱸ? ᱵᱚᱸᱜᱟᱭᱮᱱᱟᱭ᱾ ᱦᱚᱸ, ᱵᱟᱥᱠᱮ, ᱵᱟᱥᱠᱮ᱾ ᱨᱟᱢᱚ ᱵᱟᱥᱠᱮ ᱜᱚᱢᱠᱮ ᱛᱤᱠᱤᱱ ᱠᱤᱱ ᱵᱚᱸᱜᱟᱭᱮᱱᱟ, ᱵᱤᱡᱮᱛᱟᱨᱟ ᱛᱟᱦᱮᱱᱟ, ᱩᱱᱠᱤᱱ ᱦᱚᱸ ᱠᱤᱪᱷᱩ ᱠᱤᱱ ᱞᱟᱹᱭ ᱛᱟᱦᱮᱸᱫ᱾ ᱟᱨ ᱱᱩᱠᱤᱱ ᱠᱤᱱ ᱥᱟᱨᱮᱡ ᱟᱠᱟᱱᱟ ᱱᱩᱠᱤᱱ᱾ ᱟᱨ ᱛᱮᱦᱮᱧ ᱤᱧᱟᱹᱜ ᱵᱟᱠᱷᱩᱞ ᱛᱮᱠᱤᱱ ᱦᱮᱡ ᱟᱠᱟᱱᱟ ᱟᱹᱞᱤᱧᱟᱜ ᱚᱯᱷᱤᱥ ᱛᱮ᱾ ᱟᱫᱚ ᱱᱩᱠᱤᱱ ᱞᱤᱧ ᱚᱱᱟ ᱪᱤᱠᱟᱹ ᱛᱮᱦᱮᱧ ᱞᱤᱧ ᱫᱟᱨᱟᱢ ᱫᱟᱜ ᱠᱮᱫ ᱠᱤᱱᱟ, ᱥᱟᱹᱜᱩᱱ ᱫᱟᱨᱟᱢ ᱟᱠᱟᱫ ᱠᱤᱱᱟ᱾ ᱟᱨ ᱱᱟᱯᱟᱭ᱾ ᱟᱨ ᱟᱯᱮ ᱦᱚᱸ ᱡᱟᱦᱟᱸᱭ ᱠᱚ ᱡᱩᱫᱤ ᱱᱩᱠᱤᱱ ᱯᱮ ᱠᱷᱚᱡᱟ, ᱮᱱᱠᱷᱟᱱ ᱱᱩᱠᱤᱱ ᱥᱟᱞᱟᱜ ᱯᱮ ᱧᱟᱯᱟᱢ ᱫᱟᱲᱮᱭᱟᱜᱼᱟ, ᱨᱟᱭᱨᱚᱝᱯᱩᱨ ᱠᱤᱱ ᱛᱟᱦᱮᱱᱟ᱾ ᱟᱨ ᱢᱤᱫᱴᱟᱝ ᱠᱟᱛᱷᱟ, ᱡᱟᱦᱟᱸ ᱯᱮ ᱱᱮᱦᱚᱨᱮᱫ ᱛᱟᱵᱚᱱᱟ, ᱟᱥᱲᱟ ᱨᱮᱠᱚ ᱱᱮᱦᱚᱨᱮᱫ ᱫᱚ, ᱟᱥᱲᱟ ᱨᱮ ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ, ᱫᱷᱤᱨᱤ ᱫᱟᱲᱮ ᱵᱟᱞᱮ ᱦᱟᱹᱴᱤᱧ, ᱡᱟᱦᱟᱸ ᱱᱮᱦᱚᱨ ᱯᱮ ᱱᱮᱦᱚᱨᱮᱫ ᱫᱚ, ᱱᱚᱣᱟ ᱫᱚ ᱱᱩᱠᱤᱱ ᱛᱩᱞᱩᱡ ᱛᱮᱠᱤᱱ ᱚᱞ ᱟᱠᱟᱫᱼᱟ, ᱢᱟᱱᱥᱤᱝ ᱢᱩᱨᱢᱩ ᱜᱚᱢᱠᱮ ᱛᱟᱹᱠᱤᱱ ᱚᱞ ᱟᱠᱟᱫᱼᱟ, ᱱᱩᱠᱤᱱ ᱨᱤᱱ ᱦᱚᱲ ᱠᱤᱱ ᱛᱟᱦᱮᱸ ᱠᱟᱱᱟ ᱜᱩᱨᱩ ᱜᱚᱢᱠᱮ ᱯᱟᱴ ᱪᱮᱞᱟ ᱜᱮ, ᱚᱱᱟ ᱱᱩᱠᱤᱱ ᱜᱮ ᱚᱱᱟ ᱨᱤᱱ ᱚᱱᱚᱞᱤᱭᱟᱹ ᱫᱚ᱾ ᱟᱨ ᱡᱚᱦᱟᱨ ᱡᱚᱦᱟᱨ ᱥᱮᱨᱢᱟ ᱵᱚᱸᱜᱟ, ᱡᱚᱦᱟᱨ ᱡᱚᱦᱟᱨ ᱡᱟᱦᱮᱨ ᱵᱚᱸᱜᱟ, ᱡᱚᱦᱟᱨ ᱛᱤᱱ ᱨᱮ ᱟᱛᱟᱝ ᱫᱟᱨᱟᱭ ᱯᱮ, ᱥᱮᱨᱢᱟ ᱥᱤᱸᱜ ᱨᱮ ᱮᱱᱮᱡ ᱡᱚᱝ ᱠᱤᱱ, ᱡᱚᱦᱟᱨ ᱵᱤᱫᱩ ᱪᱟᱸᱫᱟᱱ ᱛᱤᱠᱤᱱ, ᱱᱚᱣᱟ ᱫᱚ ᱜᱩᱨᱩ ᱜᱚᱢᱠᱮᱭᱟᱜ ᱚᱞ ᱠᱟᱱ ᱛᱟᱦᱮᱸᱫ᱾ ᱟᱨ ᱱᱚᱣᱟ ᱡᱟᱦᱟᱸ ᱵᱤᱫᱩ ᱪᱟᱸᱫᱟᱱ ᱱᱮᱦᱚᱨ ᱟᱥᱲᱟ ᱵᱚᱱ ᱱᱮᱦᱚᱨᱮᱫ ᱫᱚ, ᱚᱱᱟ ᱫᱚ ᱱᱩᱠᱤᱱᱟᱜ ᱚᱞ ᱠᱟᱱᱟ, ᱢᱟᱱᱥᱤᱝ ᱢᱩᱨᱢᱩ ᱜᱚᱢᱠᱮ ᱛᱤᱠᱤᱱᱟᱜ ᱥᱟᱶᱛᱮ ᱱᱩᱠᱤᱱᱟᱜ ᱠᱤᱨᱤᱧ ᱚᱞ᱾ ᱛᱚ ᱩᱱᱠᱤᱱ ᱠᱟᱱᱟ, ᱟᱹᱰᱤ ᱦᱚᱲ ᱱᱚᱣᱟ ᱵᱟᱵᱚᱱ ᱵᱟᱲᱟᱭᱟ, ᱟᱯᱮ ᱵᱟᱲᱟᱭ ᱠᱟᱜ ᱛᱟᱵᱚᱱ ᱯᱮ᱾ ᱦᱚᱞᱟ ᱢᱟᱦᱫᱮᱨ ᱤᱧᱟᱹᱜ ᱚᱱᱟ ᱠᱚᱞ ᱦᱮᱡ ᱞᱮᱱ ᱛᱟᱦᱮᱸᱫ ᱡᱮ ᱚᱠᱚᱭ ᱚᱞ ᱟᱠᱟᱫ, ᱪᱮᱫ ᱞᱮᱠᱟ᱾ ᱱᱩᱠᱩ ᱜᱮ ᱚᱱᱟ ᱨᱮᱱ ᱫᱚ ᱯᱟᱹᱨᱩᱠᱷᱤᱭᱟᱹ ᱠᱚ ᱛᱟᱦᱮᱸ ᱠᱟᱱᱟ᱾ ᱢᱮᱱᱠᱷᱟᱱ ᱱᱤᱛᱚᱜ ᱱᱤᱛᱚᱜᱟᱜ ᱱᱟᱣᱟ ᱡᱮᱱᱟᱨᱮᱥᱚᱱ ᱨᱮ ᱱᱩᱠᱩ ᱚᱠᱚᱭ ᱠᱩᱞᱤ ᱠᱚᱣᱟ? ᱱᱩᱠᱩᱣᱟᱜ ᱫᱟᱢ ᱱᱤᱛᱚᱜ ᱨᱮᱱ ᱡᱮᱱᱟᱨᱮᱥᱚᱱ ᱠᱚ, ᱜᱤᱫᱽᱨᱟᱹ ᱠᱚ, ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ, ᱱᱩᱠᱩᱣᱟᱜ ᱫᱟᱢ ᱟᱨ ᱵᱟᱝ ᱜᱚᱱᱚᱝ ᱟᱨ ᱱᱩᱠᱩᱣᱟᱜ ᱦᱟᱢᱟᱞ ᱚᱠᱚᱭ ᱴᱷᱤᱠᱟᱹᱭᱟ? ᱚᱱᱟ ᱠᱷᱟᱹᱛᱤᱨ ᱛᱮᱜᱮ ᱡᱟᱦᱟᱸᱭ ᱢᱟᱨᱟᱝ ᱦᱚᱲ ᱠᱚᱣᱟᱜ, ᱜᱩᱨᱩ ᱠᱚᱣᱟᱜ ᱦᱟᱢᱟᱞ ᱨᱟᱣᱟᱞ ᱵᱟᱭ ᱴᱷᱤᱠᱟᱹ ᱫᱟᱲᱮᱭᱟᱜᱼᱟ, ᱩᱱᱤ ᱫᱚ ᱟᱜᱟᱢ ᱥᱮᱫ ᱞᱟᱦᱟᱜ ᱫᱚ ᱢᱩᱥᱠᱤᱞ ᱜᱮ, ᱟᱛᱨᱟ ᱨᱮᱜᱮᱢ ᱯᱷᱮᱰ ᱯᱷᱮᱰ᱾ ᱟᱫᱚ ᱢᱟ, ᱛᱮᱦᱮᱧ ᱜᱩᱨᱩ ᱜᱚᱢᱠᱮ ᱥᱟᱶᱛᱮ ᱟᱹᱠᱤᱱ ᱯᱟᱴᱪᱮᱞᱟ ᱡᱚᱦᱟᱨ ᱞᱤᱧ ᱪᱟᱞᱮᱜᱼᱟ᱾ ᱟᱯᱮ ᱦᱚᱸ ᱛᱟᱵᱚᱱ ᱢᱟ ᱱᱩᱠᱤᱱ ᱥᱟᱶ ᱧᱟᱯᱟᱢ ᱥᱟᱱᱟ ᱯᱮ ᱠᱷᱟᱱ ᱫᱚ, ᱱᱩᱠᱩ ᱫᱚ ᱨᱟᱭᱨᱚᱝᱯᱩᱨ ᱨᱮᱠᱚ ᱛᱟᱦᱮᱱᱟ, ᱚᱱᱟ ᱟᱥᱮᱠᱟ ᱥᱩᱨ ᱨᱮᱜᱮ᱾ ᱡᱩᱫᱤ ᱧᱟᱯᱟᱢ ᱥᱟᱱᱟ ᱯᱮᱭᱟ, ᱧᱮᱯᱮᱞ ᱥᱟᱱᱟ ᱯᱮᱭᱟ, ᱱᱩᱠᱩ ᱴᱷᱮᱱ ᱠᱷᱚᱱᱟᱜ ᱡᱩᱫᱤ ᱟᱯᱮ ᱫᱷᱤ ᱫᱟᱲᱮ ᱠᱚᱭ ᱥᱟᱱᱟ ᱯᱮᱭᱟ, ᱛᱷᱩᱢᱟᱞᱟ ᱡᱩᱫᱤ ᱯᱮ ᱠᱷᱚᱡᱟ, ᱟᱹᱥᱤᱭᱟ ᱯᱮ ᱱᱩᱠᱩ ᱛᱩᱞᱩᱡ ᱨᱮ, ᱮᱱᱠᱷᱟᱱ ᱯᱮ ᱧᱟᱢ ᱜᱮᱭᱟ᱾ ᱱᱩᱠᱤᱱ ᱠᱤᱱ ᱥᱟᱨᱮᱡ ᱟᱠᱟᱱᱟ, ᱚᱯᱚᱨᱱᱟ ᱟᱭᱳ, ᱚᱯᱚᱨᱱᱟ ᱛᱤᱠᱤᱱ᱾ ᱡᱚᱦᱟᱨ ᱜᱮ᱾